ᱡᱚᱛᱚ ᱠᱚᱜᱮ ᱥᱟᱹᱜᱩᱱ ᱡᱚᱦᱟᱨ ᱥᱟᱶᱛᱮ ᱥᱟᱹᱜᱩᱱ ᱫᱟᱨᱟᱢ ᱟᱨ ᱢᱤᱫᱴᱟᱝ ᱱᱟᱣᱟ ᱵᱞᱚᱜ ᱨᱮ᱾ ᱛᱚᱵᱮ ᱛᱮᱦᱮᱧ ᱦᱚᱸ ᱱᱟᱜ ᱫᱟᱬᱟᱱ ᱥᱮᱱ ᱵᱚᱱ ᱚᱰᱚᱠ ᱟᱠᱟᱱᱟ, ᱟᱨ ᱚᱠᱟ ᱥᱮᱫ ᱵᱚᱱ ᱪᱟᱞᱟᱜ ᱠᱟᱱᱟ, ᱵᱷᱤᱰᱤᱭᱳ ᱨᱮ ᱠᱚᱱᱴᱤᱱᱤᱭᱩ ᱛᱟᱦᱮᱱ ᱢᱟ, ᱮᱱᱠᱷᱟᱱ ᱵᱚᱱ ᱴᱷᱤᱠᱟᱹ ᱫᱟᱲᱮᱭᱟᱜᱼᱟ ᱚᱠᱟ ᱥᱮᱫ ᱵᱚᱱ ᱪᱟᱞᱟᱜ ᱠᱟᱱᱟ ᱢᱮᱱᱛᱮ᱾ ᱟᱨ ᱟᱹᱰᱤ ᱤᱱᱴᱟᱨᱮᱥᱴᱤᱝ ᱦᱩᱭᱩᱜᱼᱟ ᱱᱟᱜ ᱱᱚᱣᱟ ᱵᱷᱤᱰᱤᱭᱳ ᱫᱚ ᱛᱟᱵᱚᱱ᱾ ᱱᱤᱛᱚᱜ ᱨᱟᱥᱛᱟ ᱨᱮᱜᱮ ᱱᱟᱜ ᱢᱮᱱᱟᱜ ᱵᱚᱱᱟ, ᱯᱨᱟᱭ ᱵᱷᱩᱵᱽᱱᱮᱥᱚᱨ ᱠᱷᱚᱱ ᱯᱟᱞᱮ ᱱᱟᱜ 120, 150, ᱩᱱᱟᱹᱜ ᱫᱚ ᱵᱟᱭ ᱦᱩᱭ ᱜᱚᱫᱚᱜᱼᱟ, 120 ᱥᱮᱫ ᱨᱮ ᱦᱩᱭᱩᱜᱼᱟ᱾ ᱤᱱᱟᱹᱜ ᱵᱷᱤᱛᱤᱨ ᱱᱟᱜ ᱵᱚᱱ ᱫᱟᱬᱟᱱ ᱠᱟᱱᱟ᱾ ᱟᱨ ᱧᱮᱞ ᱤᱫᱤᱭᱮᱫᱼᱟ ᱵᱚᱱ, ᱨᱟᱥᱛᱟ ᱠᱚᱵᱚᱱ ᱧᱮᱞ ᱤᱫᱤᱭᱟ, ᱚᱠᱟ ᱨᱮᱵᱚᱱ ᱪᱟᱞᱟᱜ ᱠᱟᱱᱟ ᱚᱱᱟ ᱦᱚᱸᱵᱚᱱ ᱧᱮᱞᱟ᱾ ᱟᱨ ᱟᱹᱰᱤ ᱤᱱᱴᱟᱨᱮᱥᱴᱤᱝ ᱦᱩᱭᱩᱜᱼᱟ ᱱᱟᱜ ᱱᱚᱣᱟ ᱵᱷᱤᱰᱤᱭᱳ ᱛᱟᱵᱚᱱ᱾ ᱟᱨ ᱱᱚᱛᱮ ᱨᱮ ᱵᱟᱹᱵᱩ ᱛᱟᱹᱠᱤᱱ ᱢᱮᱱᱟᱜ ᱠᱤᱱᱟ ᱯᱟᱹᱪᱷᱞᱟᱹ ᱥᱮᱫ ᱨᱮ, ᱵᱟᱵᱟ, ᱟᱭᱳ, ᱵᱟᱹᱵᱩ, ᱵᱟᱹᱦᱩ ᱡᱚᱛᱚ ᱱᱚᱛᱮ ᱨᱮᱠᱚ ᱫᱩᱲᱩᱵ ᱟᱠᱟᱱᱟ᱾ ᱪᱮᱫ ᱢᱟᱢ ᱡᱚᱢᱮᱜᱼᱟ? ᱧᱮᱞᱚᱜ ᱠᱟᱱᱟ ᱪᱚᱝ? ᱟᱝᱜᱩᱨ᱾ ᱟᱨ ᱱᱟᱹᱭ? ᱱᱩᱭ ᱫᱚ ᱳ᱾ ᱠᱟᱭᱨᱟ᱾ ᱮᱭ! ᱢᱟᱲᱟᱝ ᱥᱮᱫ ᱨᱮ ᱢᱮᱱᱟᱭᱟ ᱱᱩᱭ᱾ ᱦᱟᱱᱛᱮ ᱠᱚᱭᱚᱜ ᱢᱮ, ᱯᱟᱹᱪᱷᱞᱟᱹ ᱥᱮᱫ᱾ ᱴᱟᱴᱟ ᱧᱚᱜ, ᱴᱟᱴᱟ᱾ ᱴᱟᱴᱟ᱾ ᱵᱤᱡᱤ ᱟᱠᱟᱱᱟᱭ᱾ ᱡᱚᱢ ᱨᱮ ᱵᱤᱡᱤ ᱟᱠᱟᱱᱟᱭ ᱱᱩᱭ᱾ ᱛᱚᱵᱮ ᱟᱵᱚ ᱫᱚ ᱱᱟᱜ ᱚᱱᱠᱟ ᱫᱚ ᱠᱟᱲᱤᱡᱟᱹᱭ ᱵᱚᱱ ᱪᱟᱞᱟᱜ ᱠᱟᱱᱟ, ᱟᱨ ᱚᱱᱟ ᱵᱟᱠᱷᱨᱟ ᱛᱮ ᱱᱟᱜ ᱱᱚᱰᱮ ᱵᱳᱴ ᱵᱚᱱ ᱵᱩᱠᱤᱝ ᱮᱜᱼᱟ᱾ ᱟᱵᱚ ᱦᱚᱸ ᱢᱤᱫᱴᱤᱡ ᱵᱚᱱ ᱵᱩᱠᱤᱝ ᱠᱟᱜᱼᱟ᱾ ᱱᱚᱣᱟ ᱫᱚ ᱠᱮᱯᱟᱥᱤᱴᱤ 5 ᱢᱮᱱᱟᱜᱼᱟ, 7, 5, 22, 20, 50 ᱠᱮᱯᱟᱥᱤᱴᱤ, ᱟᱨ 34, 45᱾ ᱟᱨ ᱱᱚᱣᱟ ᱫᱚ ᱱᱟᱜ ᱜᱚᱵᱷᱢᱮᱱᱴ ᱯᱟᱥᱴᱟ ᱥᱮᱫ ᱠᱷᱚᱱ ᱢᱮᱱᱟᱜᱼᱟ, OTDC, government boat booking counter. ᱚᱱᱟ ᱢᱤᱫᱴᱟᱝ ᱵᱳᱴ ᱵᱚᱱ ᱵᱩᱠᱤᱝ ᱠᱟᱜᱼᱟ, ᱟᱨ ᱚᱱᱟ ᱨᱮᱱᱟᱜ ᱫᱟᱢ ᱫᱚ ᱱᱟᱜ ᱦᱮᱡ ᱠᱟᱛᱮᱫ ᱵᱚᱱ ᱠᱟᱛᱷᱟᱜᱼᱟ ᱛᱤᱱᱟᱹᱜ ᱯᱟᱲᱟᱣ ᱮᱱᱟ᱾ ᱚᱱᱠᱟ ᱢᱟ ᱟᱵᱚ ᱪᱷᱚ ᱡᱚᱱ ᱵᱚᱱ ᱦᱩᱭᱩᱜ ᱠᱟᱱᱟ, ᱯᱟᱸᱪ ᱡᱚᱱᱟᱜ ᱢᱮᱱᱟᱜᱼᱟ, ᱵᱟᱠᱚ ᱦᱮᱡᱼᱟ, ᱢᱤᱫ ᱦᱚᱲ ᱦᱚᱸ ᱮᱠᱥᱴᱨᱟ ᱵᱟᱝ ᱜᱮ᱾ ᱡᱟᱦᱟᱸ ᱛᱤᱱᱟᱹᱜ ᱢᱮᱱᱟᱜ ᱵᱚᱱᱟ ᱡᱚᱛᱚ ᱦᱚᱲ ᱥᱟᱯᱷᱤᱥᱮᱱᱴ ᱥᱤᱴ ᱫᱚᱨᱠᱟᱨ, ᱟᱨ ᱚᱱᱠᱟ ᱜᱮᱠᱚ ᱤᱫᱤ ᱠᱟᱱᱟ᱾ ᱱᱚᱰᱮ ᱠᱷᱚᱱ ᱵᱚᱱ ᱫᱮᱡᱚᱜᱼᱟ ᱱᱟᱦᱟᱜ᱾ ᱟᱨ ᱱᱩᱠᱩ ᱠᱚ ᱦᱮᱡ ᱮᱱᱟ, ᱚᱱᱟ ᱵᱳᱴ ᱜᱮ ᱟᱵᱚᱣᱟᱜ ᱦᱚᱸ ᱵᱩᱠᱤᱝ ᱠᱟᱱᱟ᱾ ᱱᱚᱵᱚᱡᱳᱛᱤ᱾ ᱡᱚᱛᱚ ᱵᱚᱱ ᱨᱮᱰᱤ ᱟᱠᱟᱱᱟ᱾ ᱪᱚᱞᱚ᱾ ᱜᱤᱛᱟᱧᱡᱚᱞᱤ ᱛᱟᱵᱚᱱ ᱢᱟᱲᱟᱝ ᱮᱱᱟ, ᱜᱤᱛᱟᱧᱡᱚᱞᱤ ᱟᱨ ᱯᱚᱫᱽᱢᱟᱵᱚᱛᱤ᱾ ᱜᱤᱛᱟᱧᱡᱚᱞᱤ ᱟᱨ ᱯᱚᱫᱽᱢᱟᱵᱚᱛᱤ ᱫᱚᱠᱤᱱ ᱢᱟᱲᱟᱝ ᱮᱱᱟ᱾ ᱟᱵᱚᱣᱟᱜ ᱱᱚᱜᱼᱚᱭ ᱛᱚᱨᱟ ᱢᱮᱱᱟᱜᱼᱟ, ᱚᱱᱟ ᱥᱤᱜᱽᱱᱟᱞ ᱧᱟᱢ ᱠᱮᱜᱼᱟᱭ, ᱚᱱᱟᱛᱮ ᱚᱱᱟ ᱫᱚ ᱢᱟᱲᱟᱝ ᱮᱱᱟ᱾ ᱟᱵᱚ ᱱᱟᱦᱟᱜ ᱵᱚᱱ ᱛᱟᱭᱱᱚᱢ ᱜᱚᱫ ᱟᱠᱟᱱᱟ᱾ ᱟᱨ ᱵᱟᱱᱟᱨ ᱵᱳᱴ ᱨᱮ ᱱᱟᱜ ᱥᱠᱩᱞ ᱠᱚᱲᱟ ᱢᱮᱱᱟᱜ ᱠᱚᱣᱟ, ᱥᱠᱩᱞ ᱜᱤᱫᱽᱨᱟᱹ ᱢᱮᱱᱟᱜ ᱠᱚᱣᱟ ᱵᱟᱱᱟᱨ ᱵᱳᱴ ᱨᱮ᱾ ᱥᱠᱩᱞ ᱜᱤᱫᱽᱨᱟᱹ ᱠᱚ ᱱᱚᱝᱠᱟ ᱟᱨ ᱜᱨᱩᱯ ᱠᱚ ᱵᱚᱥ ᱠᱚᱛᱮ ᱦᱤᱡᱩᱜ ᱠᱟᱛᱮ ᱠᱚ᱾ ᱡᱚᱜᱟᱣ ᱛᱤᱱᱟ᱾ ᱪᱚᱞᱚ᱾ ᱟᱵᱚ ᱵᱚᱱ ᱚᱰᱚᱠ ᱠᱟᱱᱟ, ᱡᱚᱛᱚ ᱠᱚ ᱫᱩᱲᱩᱵ ᱨᱮᱰᱤ ᱟᱠᱟᱱᱟ ᱛᱟᱵᱚᱱ᱾ ᱡᱚᱛᱚ ᱦᱚᱲ ᱦᱚᱨᱚᱜ ᱠᱟᱜ ᱯᱮ ᱚᱱᱟ ᱫᱚ᱾ ᱦᱟᱱᱛᱮ ᱢᱟ ᱪᱟᱞᱟᱜ ᱢᱮ᱾ ᱛᱤᱸᱜᱩᱱ ᱢᱮ ᱚᱸᱰᱮ᱾ ᱡᱚᱛᱚ ᱵᱟᱹᱵᱩ, ᱟᱢᱟᱜ ᱵᱳᱴ, ᱟᱢᱟᱜ ᱞᱟᱭᱤᱯᱷ ᱡᱮᱠᱮᱴ ᱫᱚ? ᱡᱮᱠᱮᱴ ᱛᱟᱢ ᱩᱠᱩᱨ, ᱡᱮᱠᱮᱴ? ᱵᱟᱠᱚ ᱧᱮᱞᱚᱜ ᱠᱟᱱ ᱫᱚ, ᱧᱮᱞᱚᱜ ᱫᱚ᱾ ᱦᱚᱨᱚᱜ ᱠᱟᱜ ᱟᱹᱧ᱾ ᱥᱟᱵ, ᱦᱟᱯᱮ, ᱦᱟᱯᱮ, ᱥᱟᱵ ᱞᱮᱢ ᱢᱟᱹᱭ᱾ ᱫᱮ, ᱩᱱᱠᱩ ᱵᱚᱱ ᱯᱷᱳᱴᱳ ᱠᱚᱣᱟ᱾ ᱡᱮᱠᱮᱴ ᱫᱚ᱾ ᱟᱨ ᱱᱤᱛᱚᱜ ᱱᱚᱰᱮᱱᱟᱜ ᱵᱷᱤᱭᱩ ᱢᱤᱫ ᱫᱷᱟᱣ ᱵᱚᱱ ᱧᱮᱞ ᱧᱚᱜᱟ᱾ ᱦᱳᱭ, ᱯᱨᱟᱭᱵᱷᱮᱴ ᱵᱟᱞᱟ ᱱᱚᱣᱟ ᱯᱟᱥᱴᱟ ᱨᱮᱫᱚ ᱩᱱᱠᱩ ᱫᱚ ᱥᱮᱭᱟᱨ ᱠᱟᱛᱮ ᱠᱚ ᱪᱟᱞᱟᱜᱼᱟ, ᱟᱨ ᱟᱵᱚ ᱫᱚ ᱛᱤᱨ ᱠᱷᱚᱱ ᱵᱚᱱ ᱚᱰᱚᱠ ᱠᱟᱱᱟ, ᱟᱵᱚ ᱫᱚ ᱱᱟᱦᱟᱜ ᱚᱱᱠᱟ ᱫᱚ ᱜᱚᱵᱷᱢᱮᱱᱴ ᱵᱟᱞᱟ ᱵᱚᱱ ᱵᱩᱠᱤᱝ ᱠᱟᱜᱼᱟ᱾ ᱪᱮᱛᱟᱱ ᱨᱮᱜᱮ ᱠᱚ ᱡᱚᱢᱮᱜᱼᱟ᱾ ᱚᱱᱠᱟ ᱫᱚ ᱱᱟᱦᱟᱜ ᱟᱵᱚ ᱫᱚ ᱱᱚᱣᱟ ᱫᱚ ᱯᱟᱨᱥᱚᱱᱟᱞ ᱜᱮᱵᱚᱱ ᱵᱩᱠ ᱟᱠᱟᱫᱼᱟ, ᱜᱚᱵᱷᱢᱮᱱᱴ ᱵᱳᱴ ᱠᱟᱱᱟ᱾ ᱟᱨ ᱱᱚᱰᱮ ᱫᱚ ᱚᱱᱠᱟ ᱫᱚ ᱠᱮᱯᱟᱥᱤᱴᱤ ᱢᱮᱱᱟᱜᱼᱟ 22 ᱡᱚᱱ, ᱟᱨ 22 ᱡᱚᱱ ᱨᱮ ᱟᱵᱚ ᱫᱚᱵᱚᱱ ᱦᱩᱭᱩᱜ ᱠᱟᱱᱟ ᱥᱟᱛ ᱡᱚᱱ ᱥᱩᱢᱩᱝ ᱵᱚᱱ ᱦᱩᱭᱩᱜ ᱠᱟᱱᱟ᱾ ᱟᱫᱚ ᱯᱟᱨᱥᱚᱱᱟᱞ ᱫᱚ ᱱᱚᱣᱟ ᱵᱟᱠᱷᱨᱟ ᱱᱟᱦᱟᱜ ᱵᱚᱱ ᱵᱩᱠ ᱟᱠᱟᱫᱼᱟ, ᱡᱮᱢᱚᱱ ᱛᱮ ᱟᱵᱚ ᱧᱮᱞ ᱦᱚᱸᱵᱚᱱ ᱫᱟᱲᱮᱭᱟᱠᱚ ᱢᱟ ᱡᱟᱦᱟᱱ ᱠᱚᱜᱮ, ᱢᱟᱱᱮ ᱦᱟᱹᱠᱩ, ᱰᱚᱞᱯᱷᱤᱱ ᱦᱩᱭᱮᱱ ᱟᱨ ᱪᱮᱬᱮ ᱠᱚ ᱦᱩᱭᱮᱱ, ᱟᱨ ᱥᱟᱸᱜᱮ ᱦᱚᱲ ᱵᱚᱱ ᱛᱟᱦᱮᱱ ᱠᱷᱟᱱ ᱩᱱᱟᱹᱜ ᱥᱟᱸᱜᱮ ᱦᱚᱲ ᱨᱮ ᱩᱱᱟᱹᱜ ᱢᱚᱡᱟ ᱵᱟᱭ ᱵᱩᱡᱷᱟᱹᱜᱼᱟ᱾ ᱚᱱᱟ ᱠᱷᱟᱹᱛᱤᱨ ᱱᱟᱦᱟᱜ ᱯᱟᱨᱥᱚᱱᱟᱞ ᱵᱚᱱ ᱵᱩᱠ ᱠᱟᱜᱼᱟ᱾ ᱟᱨ ᱟᱵᱚ ᱦᱚᱸ ᱪᱮᱬᱮ ᱵᱚᱱ ᱮᱢ ᱧᱚᱜ ᱠᱚᱣᱟ᱾ ᱟᱨ ᱚᱱᱠᱟ ᱢᱟ ᱠᱚᱢ ᱫᱷᱟᱨᱟ ᱜᱮᱵᱚᱱ ᱟᱹᱜᱩ ᱞᱮᱜᱼᱟ, ᱟᱵᱚ ᱦᱚᱸ ᱵᱟᱵᱚᱱ ᱵᱟᱲᱟᱭ ᱴᱷᱤᱠᱟ ᱛᱟᱦᱮᱸᱫ ᱩᱱᱟᱹᱜ ᱰᱷᱮᱨ ᱱᱟᱦᱟᱜ ᱠᱚ ᱦᱤᱡᱩᱜᱼᱟ᱾ ᱟᱨ ᱚᱱᱠᱟ ᱢᱟ ᱦᱮᱡ ᱵᱟᱲᱟ ᱟᱠᱟᱱ ᱜᱮᱭᱟᱵᱚᱱ ᱢᱟᱲᱟᱝ ᱦᱚᱸ, ᱟᱫᱚ ᱩᱱ ᱡᱚᱦᱚᱜ ᱫᱚ ᱥᱟᱸᱜᱮ ᱫᱷᱟᱨᱟ ᱵᱚᱱ ᱦᱤᱡᱩᱜᱼᱟ ᱛᱚ, ᱩᱱᱟᱹᱜ ᱢᱚᱱᱮ ᱠᱚ ᱵᱟᱭ ᱦᱤᱡᱩᱜ ᱠᱟᱱᱟ, ᱜᱤᱫᱽᱨᱟᱹ ᱫᱷᱟᱨᱟ ᱵᱚᱱ ᱦᱮᱡ ᱞᱮᱱᱟ᱾ ᱟᱞᱮ ᱱᱩᱠᱩ ᱵᱤᱴᱤ ᱛᱟᱠᱚ ᱞᱮᱠᱟ ᱞᱮ ᱛᱟᱦᱮᱸ ᱞᱮᱱ ᱡᱚᱦᱚᱜ ᱵᱟᱵᱟ ᱛᱟᱠᱚ ᱠᱚ ᱟᱹᱜᱩ ᱞᱮᱫ ᱞᱮ ᱛᱟᱦᱮᱸ ᱫᱚ᱾ ᱟᱫᱚ ᱦᱮᱸ ᱪᱮ ᱵᱟᱝ? ᱦᱮᱸ᱾ ᱟᱨ ᱱᱤᱛᱚᱜ ᱫᱚ ᱱᱟᱦᱟᱜ ᱥᱮᱬᱟ ᱠᱟᱛᱮᱫ ᱵᱤᱴᱤ ᱛᱟᱠᱚ ᱟᱵᱚ ᱞᱮᱠᱟ ᱢᱮᱱᱟᱜ ᱠᱚᱣᱟ, ᱩᱱ ᱡᱚᱦᱚᱜ ᱵᱚᱱ ᱦᱮᱡ ᱟᱠᱟᱱᱟ᱾ ᱟᱨ ᱱᱤᱛᱚᱜ ᱛᱚᱵᱮ ᱱᱚᱛᱮᱱᱟᱜ ᱢᱤᱫ ᱫᱷᱟᱣ ᱵᱚᱱ ᱧᱮᱞ ᱧᱚᱜ ᱞᱮᱜᱮ᱾ ᱟᱨ ᱪᱟᱞᱟᱣ ᱫᱚ ᱱᱟᱦᱟᱜ ᱚᱱᱠᱟ ᱫᱚ ᱠᱟᱲᱤᱡᱟᱭ ᱞᱮᱠ ᱵᱚᱱ ᱪᱟᱞᱟᱜ ᱠᱟᱱᱟ, ᱚᱱᱟ ᱫᱤᱯᱚ ᱠᱟᱱᱟ᱾ ᱟᱫᱚ ᱚᱸᱰᱮ ᱱᱟᱦᱟᱜ ᱵᱚᱱ ᱧᱮᱞᱟ᱾ 8 ᱠᱤᱞᱳᱢᱤᱴᱟᱨ ᱢᱮᱱᱟᱜᱼᱟ ᱥᱮᱱᱚᱜ᱾ ᱥᱮᱱᱚᱜ 8 ᱠᱤᱞᱳᱢᱤᱴᱟᱨ, ᱥᱮᱱᱚᱜ ᱦᱤᱡᱩᱜ ᱛᱮ ᱱᱟᱦᱟᱜ 15 ᱠᱤᱞᱳᱢᱤᱴᱟᱨ ᱦᱩᱭᱩᱜ ᱠᱟᱱᱟ, 16᱾ ᱟᱨ ᱤᱱᱟᱹ ᱵᱷᱤᱛᱤᱨ ᱨᱮ ᱱᱚᱣᱟ ᱠᱚᱨᱮ ᱚᱠᱟ ᱠᱚᱨᱮ ᱠᱚ ᱫᱟᱬᱟ ᱦᱚᱪᱚᱭᱮᱫ ᱵᱚᱱᱟ, ᱧᱮᱞᱮᱫᱼᱟ ᱵᱚᱱ᱾ ᱫᱟᱹᱭ ᱫᱚ ᱱᱟᱦᱟᱜ ᱱᱚᱣᱟ ᱠᱷᱟᱹᱛᱤᱨ ᱞᱟᱭᱤᱯᱷ ᱡᱮᱠᱮᱴ ᱫᱚ ᱵᱟᱭ ᱦᱚᱨᱚᱜ ᱟᱠᱟᱫᱼᱟ, ᱵᱟᱹᱵᱩ ᱢᱮᱱᱟᱭᱟ᱾ ᱮᱱᱠᱷᱟᱱ ᱩᱱᱤ ᱥᱟᱢᱵᱲᱟᱣ ᱵᱟᱠᱷᱨᱟ ᱱᱟᱦᱟᱜ ᱩᱱᱤ ᱫᱚ ᱵᱟᱭ ᱦᱚᱨᱚᱜ ᱟᱠᱟᱫᱼᱟ ᱚᱱᱟ ᱞᱟᱭᱤᱯᱷ ᱡᱮᱠᱮᱴ ᱫᱚ᱾ ᱟᱵᱚ ᱜᱮ ᱱᱟᱦᱟᱜ ᱵᱚᱱ ᱦᱚᱨᱚᱜ ᱟᱠᱟᱫᱼᱟ᱾ ᱟᱨ ᱚᱱᱠᱟ ᱫᱚ ᱟᱹᱰᱤᱜᱟᱱ 22ᱴᱤ ᱢᱮᱱᱟᱜᱼᱟ ᱱᱚᱰᱮ ᱫᱚ᱾ ᱚᱱᱠᱟ ᱫᱚ ᱱᱤᱛᱚᱜ ᱫᱚ ᱱᱟᱦᱟᱜ 10 ᱢᱤᱱᱤᱴ ᱜᱮ ᱦᱩᱭᱩᱜ ᱠᱟᱱᱟ, ᱟᱨᱦᱚᱸ ᱵᱟᱹᱠᱤ ᱢᱮᱱᱟᱜ ᱜᱮᱭᱟ ᱪᱟᱞᱟᱣ ᱨᱮᱱᱟᱜ᱾ ᱱᱤᱛᱚᱜ ᱟᱛᱨᱟ ᱦᱚᱸ ᱱᱟᱦᱟᱜ ᱵᱟᱵᱚᱱ ᱥᱮᱴᱮᱨ ᱟᱠᱟᱱᱟ᱾ ᱯᱟᱥᱴᱟ ᱨᱮᱱᱟᱜ᱾ ᱟᱵᱚ ᱢᱟᱲᱟᱝ ᱛᱮ ᱵᱟᱨᱭᱟ ᱵᱳᱴ ᱛᱮ ᱥᱠᱩᱞ ᱜᱤᱫᱽᱨᱟᱹ ᱠᱚ ᱚᱰᱚᱠ ᱞᱮᱱᱟ ᱛᱟᱦᱮᱸᱫ, ᱩᱱᱠᱩ ᱠᱚᱠᱚ ᱥᱮᱴᱮᱨ ᱞᱮᱱᱟ᱾ ପାହାଚ, ପାହାଚକୁ ଦେ। ତାହେଲେ ଏପଟେ ଦେ, ଏପଟେ ଦେ। ହଁ, ହଁ, ଦିଅ। ᱱᱩᱠᱩ ᱠᱚ ᱮᱲᱮ ᱠᱮᱫ ᱵᱚᱱᱟ᱾ ᱥᱮᱴᱮᱨ ᱮᱱᱟ ᱛᱟᱵᱚᱱ᱾ ᱱᱚᱜᱼᱚ ᱱᱚᱣᱟ ᱠᱚᱫᱚ ᱥᱮᱭᱟᱨᱤᱝ ᱵᱳᱴ ᱠᱟᱱᱟ᱾ ᱟᱨ ᱡᱚᱛᱚ ᱨᱮᱜᱮ ᱱᱤᱛᱚᱜ ᱫᱚ ᱦᱟᱸᱜ ᱞᱟᱭᱤᱯᱷ ᱡᱮᱠᱮᱴ ᱫᱚᱠᱚ ᱞᱟᱜᱟᱣᱮᱫ ᱠᱚ ᱜᱮᱭᱟ᱾ ᱱᱚᱰᱮ ᱵᱚᱱ ᱟᱬᱜᱚ ᱦᱩᱭ ᱞᱮᱱ ᱜᱮ, ᱤᱱᱟᱹ ᱯᱚᱨᱮ ᱢᱳᱵᱟᱭᱤᱞ ᱱᱟᱜ ᱚᱰᱚᱠ ᱯᱮ᱾ ᱫᱮᱞᱟ᱾ ᱪᱚᱞᱚ᱾ ᱦᱳᱭ, ᱵᱮᱜᱽ ᱠᱚ ᱛᱟᱵᱚᱱ ᱚᱸᱰᱮ ᱢᱮᱱᱟᱜᱼᱟ᱾ ᱵᱩᱡᱷᱟᱹᱣ ᱮᱱᱟ, ᱞᱟᱹᱭ ᱧᱚᱜ ᱛᱟᱵᱚᱱ᱾ ᱢᱚᱡᱟ᱾ ᱢᱚᱡᱟ᱾ ᱵᱚᱞᱚ ᱞᱮᱱ ᱜᱮᱵᱚᱱ, ᱤᱱᱟᱹ ᱯᱚᱨᱮ ᱪᱮᱫ ᱪᱮᱫ ᱠᱚ ᱦᱟᱸᱜ ᱟᱨ ᱪᱮᱫ ᱞᱮᱠᱟᱱ ᱫᱤᱯᱚ ᱡᱟᱭᱜᱟ ᱨᱮ ᱢᱮᱱᱟᱜ ᱤᱧ ᱫᱮᱠᱷᱟᱣ ᱟᱵᱚᱱᱟ᱾ ᱱᱚᱰᱮ ᱢᱤᱫᱴᱤᱡ ᱢᱚᱱᱫᱤᱨ ᱟᱨ ᱢᱮᱱ ᱢᱚᱱᱫᱤᱨ ᱫᱚ ᱱᱟᱦᱟᱜ ᱛᱟᱵᱚᱱ ᱱᱚᱰᱮ ᱠᱟᱱᱟ᱾ ᱟᱫᱚ ᱯᱷᱳᱴᱳ ᱩᱴᱷᱟᱹᱣ ᱵᱟᱝ ᱢᱚᱱᱟ ᱠᱚ ᱚᱞ ᱟᱠᱟᱫ, ᱚᱱᱟ ᱠᱷᱟᱹᱛᱤᱨ ᱱᱟᱦᱟᱜ ᱱᱚᱰᱮ ᱫᱚ ᱵᱟᱵᱚᱱ ᱵᱷᱤᱰᱤᱭᱳᱭᱮᱫᱼᱟ᱾ ᱛᱚᱵᱮ ᱚᱱᱠᱟ ᱢᱟ ᱢᱚᱱᱫᱤᱨ ᱠᱚᱢᱟ ᱵᱚᱱ ᱫᱚᱨᱥᱚᱱ ᱦᱩᱭ ᱠᱮᱜᱼᱟ, ᱟᱨ ᱱᱤᱛᱚᱜ ᱫᱚ ᱪᱮᱛᱟᱱ ᱥᱮᱫ ᱠᱷᱚᱱᱟᱜ ᱤᱧ ᱫᱮᱠᱷᱟᱣ ᱟᱵᱚᱱᱟ ᱛᱤᱱᱟᱹᱜ ᱥᱮᱬᱟ ᱡᱟᱭᱜᱟ ᱨᱮᱱᱟᱜ ᱱᱚᱣᱟ ᱫᱤᱯᱚ ᱢᱮᱱᱟᱜᱼᱟ ᱟᱨ ᱚᱠᱟ ᱠᱚᱨᱮ ᱵᱚᱸᱜᱟᱭ ᱧᱟᱢᱟ᱾ ᱠᱟᱹᱲᱤ ᱟᱞᱟᱜᱽ ᱜᱮ ᱟᱨ ᱡᱟᱹᱭ ᱟᱞᱟᱜᱽ ᱜᱮ, ᱢᱮᱱᱫᱚ ᱱᱩᱠᱤᱱ ᱫᱚ ᱛᱟᱦᱮᱸᱫ, ᱡᱟᱹᱭ ᱫᱚᱭ ᱱᱚᱣᱟ ᱥᱩᱨ ᱨᱤᱱᱤᱡ ᱠᱩᱲᱤ ᱠᱟᱱᱟᱭ ᱛᱟᱦᱮᱸᱫ, ᱟᱨ ᱠᱟᱹᱲᱤ ᱫᱚ ᱱᱟᱦᱟᱜ ᱩᱱᱤ ᱫᱚ ᱠᱟᱹᱲᱤ ᱢᱟ ᱠᱟᱱᱟᱭ᱾ ᱟᱫᱚ ᱩᱱᱠᱤᱱ ᱜᱮ ᱢᱮᱥᱟ ᱠᱟᱛᱮ ᱱᱟᱦᱟᱜ ᱠᱚ ᱠᱟᱹᱲᱤ ᱡᱟᱹᱭ ᱟᱠᱟᱫ ᱠᱤᱱᱟᱹ᱾ ᱦᱳᱭ, ᱩᱱᱤᱭᱟᱜ ᱦᱚᱲᱢᱚ ᱨᱮᱱᱟᱜ, ᱢᱮᱱᱫᱚ ᱡᱟᱦᱟᱸᱭ ᱡᱟᱹᱭ ᱛᱟᱦᱮᱸ ᱞᱮᱱᱟ, ᱩᱱᱤᱭᱟᱜ ᱦᱚᱲᱢᱚ ᱨᱮ ᱵᱚᱞᱚᱭᱮᱱ ᱛᱮ ᱱᱟᱦᱟᱜ ᱮ ᱧᱩᱛᱩᱢ ᱠᱟᱫᱟ ᱠᱚ ᱠᱟᱹᱲᱤ ᱡᱟᱹᱭ ᱫᱚ᱾ ᱟᱨ ᱯᱩᱨᱟᱹ ᱥᱴᱳᱨᱤ ᱫᱚ ᱱᱟᱦᱟᱜ ᱛᱟᱭᱱᱚᱢ ᱛᱤᱧ ᱞᱟᱹᱭ ᱟᱵᱚᱱ᱾ ᱱᱤᱛᱚᱜ ᱠᱟᱲᱤᱡᱟᱭ ᱨᱮᱱᱟᱜ ᱱᱟᱥᱮᱱᱟᱜ ᱤᱧ ᱞᱟᱹᱭᱮᱫ ᱵᱚᱱᱟ ᱧᱩᱛᱩᱢ᱾ ᱟᱨ ᱱᱚᱛᱮ ᱠᱷᱚᱱ ᱫᱚ ᱱᱟᱦᱟᱜ ᱵᱳᱴ ᱦᱤᱡᱩᱜ ᱠᱟᱱᱟ, ᱚᱱᱟ ᱠᱷᱟᱹᱛᱤᱨ ᱜᱮ ᱵᱟᱹᱵᱩ ᱫᱚ ᱱᱟᱦᱟᱜ ᱴᱟᱴᱟᱭᱮᱫᱼᱟᱭ᱾ ᱱᱤᱝᱠᱟᱹ ᱫᱷᱟᱨᱟ ᱛᱤᱧ ᱫᱮᱠᱷᱟᱣ ᱧᱚᱜ ᱟᱵᱚᱱᱟ ᱛᱤᱱᱟᱹᱜ ᱜᱟᱹᱦᱤᱨ ᱠᱚ ᱧᱮᱞᱚᱜ ᱠᱟᱱᱟ᱾ ᱩᱱᱟᱹᱜ ᱫᱚ ᱵᱟᱭ ᱜᱟᱹᱦᱤᱨᱟ ᱱᱚᱛᱮ ᱫᱚ, ᱱᱤᱱᱟᱹ ᱥᱩᱨ ᱥᱩᱨ ᱫᱷᱟᱨᱟ ᱛᱮᱜᱮ᱾ ᱮᱱᱛᱮ ᱫᱚ ᱠᱚᱫᱚ ᱜᱟᱹᱦᱤᱨ ᱜᱮ, ᱱᱮᱜᱼᱮ ᱱᱤᱝᱠᱟᱹ ᱛᱮᱫᱚ ᱵᱟᱭ ᱜᱟᱹᱦᱤᱨᱟ ᱤᱱᱠᱟᱹ ᱛᱮᱫᱚ᱾ ᱟᱨ ᱱᱚᱰᱮ ᱫᱚ ᱱᱟᱦᱟᱜ ᱠᱟᱲᱤᱡᱟᱭ ᱢᱟ ᱛᱟᱹᱠᱤᱱ ᱠᱤᱱ ᱛᱟᱦᱮᱱ ᱠᱟᱱᱟ᱾ ᱟᱨ ᱚᱸᱰᱮ ᱦᱚᱸ ᱢᱤᱫᱴᱤᱡ ᱵᱚᱸᱜᱟ ᱢᱮᱱᱟᱭᱟ᱾ ᱛᱚᱵᱮ ᱱᱚᱜᱼᱚ ᱱᱚᱝᱠᱟ᱾ ᱟᱨ ᱞᱟᱹᱭ ᱵᱤᱱ᱾ ᱴᱟᱴᱟ᱾ ᱟᱵᱚ ᱚᱱᱟ ᱵᱚᱱ ᱪᱟᱞᱟᱜᱼᱟ, ᱴᱟᱴᱟ, ᱚᱱᱟ ᱛᱮᱜᱮ, ᱦᱳᱭ᱾ ᱴᱟᱴᱟ᱾ ᱟᱨ ᱱᱮᱜᱼᱮ ᱱᱤᱭᱟᱹ ᱜᱮ ᱱᱟᱦᱟᱜ ᱠᱟᱲᱤᱡᱟᱭ ᱫᱚᱠᱚ ᱢᱮᱱᱮᱫ ᱛᱟᱵᱚᱱ᱾ ᱱᱚᱣᱟ ᱡᱟᱦᱟᱸ ᱧᱮᱞᱚᱜᱚᱜ ᱠᱟᱱᱟ, ᱱᱤᱭᱟᱹ ᱜᱮ ᱠᱟᱲᱤᱡᱟᱭ ᱫᱚ᱾ ᱫᱤᱯᱚ ᱫᱚ ᱱᱟᱦᱟᱜ ᱛᱟᱵᱚᱱ ᱮᱱᱮ ᱤᱱᱟᱹᱜ ᱢᱟᱨᱟᱝ ᱢᱮᱱᱟᱜᱼᱟ᱾ ᱚᱱᱮ ᱚᱱᱛᱮ ᱟᱹᱛᱩ ᱧᱮᱞᱚᱜ ᱠᱟᱱᱟ, ᱱᱚᱰᱮ ᱫᱚ ᱦᱩᱭᱩᱜ ᱠᱟᱱᱟ ᱱᱮᱵᱷᱤ ᱵᱟᱞᱟ ᱠᱚᱣᱟᱜ᱾ ᱧᱮᱞ ᱞᱮᱠᱷᱟᱱ ᱵᱚᱱ ᱱᱮᱵᱷᱤ ᱴᱨᱮᱱᱤᱝ ᱥᱮᱱᱴᱟᱨ ᱱᱚᱰᱮ ᱫᱚ, ᱱᱚᱜᱼᱚ ᱱᱚᱣᱟ ᱡᱟᱭᱜᱟ ᱨᱮ᱾ ᱟᱨ ᱟᱞᱚᱵᱤᱱ ᱨᱚᱲ ᱦᱚᱪᱚᱭᱟ᱾ ᱟᱨ ᱠᱟᱲᱤᱡᱟᱭ ᱫᱚ ᱱᱮᱜᱼᱮ ᱱᱤᱭᱟᱹ ᱜᱮ ᱱᱟᱦᱟᱜ ᱠᱟᱲᱤᱡᱟᱭ ᱫᱚᱠᱚ ᱢᱮᱱᱮᱫᱼᱟ᱾ ᱟᱪᱪᱷᱟ, ᱧᱮᱞ ᱞᱮᱜᱮ᱾ ᱱᱤᱛᱚᱜ ᱫᱚ ᱛᱟᱵᱚᱱ ᱵᱟᱹᱠᱤ ᱥᱟᱨᱮᱡ ᱮᱱᱟ, ᱡᱟᱦᱟᱸ ᱛᱤᱱᱟᱹᱜ ᱜᱮ ᱠᱤᱨᱤᱧ ᱵᱟᱲᱟ ᱢᱮᱱᱟᱜ, ᱱᱚᱰᱮ ᱱᱤᱛᱚᱜ ᱵᱟᱪᱷᱟᱣ ᱪᱟᱹᱞᱩ ᱟᱠᱟᱱᱟ, ᱚᱠᱚᱭ ᱠᱚᱫᱚ ᱪᱮᱫ ᱠᱚ ᱤᱫᱤᱭᱟ ᱛᱟᱵᱚᱱ᱾ ᱟᱨ ᱱᱚᱣᱟ ᱪᱩᱲᱤ ᱵᱤᱱ ᱤᱫᱤᱭᱟ ᱱᱚᱝᱠᱟᱱᱟᱜ? ᱯᱷᱳᱴᱳ ᱵᱤᱱ ᱤᱫᱤ ᱛᱚᱨᱟᱭᱟ? ᱱᱚᱣᱟ ᱤᱫᱤ ᱢᱮ᱾ ᱱᱚᱣᱟ ᱵᱤᱴᱤ᱾ ᱚᱱᱟ ᱫᱚ ᱴᱷᱤᱠ ᱜᱮᱭᱟ᱾ ᱚᱱᱟ, ᱦᱳᱭ, ᱚᱱᱟ᱾ ᱠᱚᱢ ᱫᱷᱟᱨᱟ᱾ ᱪᱩᱲᱤ ᱵᱚᱱ ᱤᱫᱤ ᱛᱚᱨᱟᱭᱟ? ᱦᱤᱡᱩᱜ ᱵᱤᱱ᱾ ᱪᱩᱲᱤ ᱵᱚᱱ ᱤᱫᱤ ᱛᱚᱨᱟᱭᱟ ᱚᱱᱠᱟᱱᱟᱜ᱾ ᱱᱚᱜᱼᱚ ᱱᱚᱝᱠᱟᱱᱟᱜ ᱦᱩᱰᱤᱧ ᱥᱟᱭᱤᱡ ᱨᱮᱱᱟᱜ ᱫᱚ᱾ ᱪᱷᱳᱴᱳ ᱥᱟᱭᱤᱡ ᱫᱮᱠᱷᱮ ᱞᱤᱧ᱾ ᱱᱚᱰᱮ ᱠᱷᱚᱱ ᱫᱚ ᱵᱟᱹᱦᱩ ᱪᱩᱲᱤ ᱤᱫᱤ ᱠᱮᱜᱼᱟᱭ᱾ ᱵᱤᱴᱤ ᱦᱚᱸ, ᱩᱱᱤ ᱦᱚᱸ ᱮᱴᱟᱜ ᱞᱮᱠᱟᱱᱟᱜ ᱪᱮᱫ ᱪᱩᱲᱤ ᱠᱚᱪᱚ᱾ ᱱᱚᱣᱟ ᱯᱟᱥᱴᱟ ᱠᱚᱨᱮ ᱵᱳᱴ ᱢᱮᱱᱟᱜᱼᱟ, ᱱᱩᱠᱩ ᱫᱚ ᱦᱤᱡᱩᱜ ᱵᱟᱞᱟ ᱠᱟᱱᱟ ᱠᱚ᱾ ᱟᱨ ᱱᱚᱰᱮ ᱠᱷᱚᱱ ᱜᱮ ᱫᱮᱡ ᱦᱚᱸ ᱱᱟᱦᱟᱜ ᱚᱱᱠᱟ ᱫᱚ ᱢᱟᱱᱮ ᱵᱟᱹᱱᱩᱜ ᱟᱹᱱᱤᱡ ᱡᱮ ᱱᱚᱰᱮ ᱜᱮ ᱱᱟᱦᱟᱜ ᱦᱤᱡᱩᱜ ᱥᱩᱢᱩᱝ ᱫᱚ, ᱦᱤᱡᱩᱜ ᱥᱮᱱᱚᱜ ᱱᱚᱰᱮ᱾ ᱢᱟᱱᱮ ᱱᱚᱰᱮ ᱫᱚ ᱤᱱᱴᱟᱨᱮᱥᱴᱤᱝ ᱫᱚ ᱱᱟᱦᱟᱜ ᱱᱚᱣᱟ ᱜᱮ ᱦᱩᱭᱩᱜ ᱠᱟᱱᱟ, ᱠᱟᱲᱤᱡᱟᱭ ᱜᱮ, ᱡᱟᱦᱟᱸ ᱵᱳᱴ ᱛᱮᱵᱚᱱ ᱦᱤᱡᱩᱜᱼᱟ ᱟᱨ ᱱᱚᱰᱮᱱᱟᱜ ᱢᱚᱡᱟ, ᱵᱳᱴ ᱨᱮᱱᱟᱜ ᱢᱚᱡᱟ ᱦᱚᱸᱵᱚᱱ ᱩᱴᱷᱟᱹᱣᱟ, ᱥᱟᱶᱛᱮ ᱵᱚᱸᱜᱟ ᱞᱟᱹᱜᱤᱫ ᱦᱚᱸ᱾ ᱦᱟᱱᱛᱮ ᱫᱚ ᱜᱟᱹᱦᱤᱨ ᱜᱮᱭᱟ, ᱠᱷᱟᱹᱞᱤ ᱱᱮᱜᱼᱮ ᱱᱤᱭᱟᱹ ᱥᱩᱨ ᱥᱩᱨ ᱛᱮ ᱱᱟᱦᱟᱜ ᱵᱟᱭ ᱜᱟᱹᱦᱤᱨᱟ᱾ ᱪᱚᱞᱚ᱾ ᱟᱨ ᱱᱚᱰᱮ ᱫᱚ ᱢᱮᱱ ᱞᱮᱠᱷᱟᱱ ᱤᱞᱮᱠᱴᱨᱤᱠ ᱥᱤᱥᱴᱮᱢ ᱫᱚ ᱱᱟᱦᱟᱜ ᱵᱟᱹᱱᱩᱜ ᱟᱹᱱᱤᱡ᱾ ᱤᱞᱮᱠᱴᱨᱤᱠ ᱥᱤᱥᱴᱮᱢ ᱫᱚ ᱛᱟᱠᱚ ᱱᱚᱰᱮᱱᱟᱜ ᱫᱚ ᱥᱳᱞᱟᱨ ᱛᱮᱜᱮ᱾ ᱟᱨ ᱱᱚᱰᱮ ᱢᱟ ᱩᱱᱟᱹᱜ ᱡᱷᱟᱹᱞ ᱥᱚᱢᱩᱫᱨᱚ ᱠᱷᱚᱱ ᱵᱷᱤᱛᱤᱨ ᱜᱮᱭᱟ ᱪᱮ, ᱮᱱᱠᱷᱟᱱ ᱚᱠᱟ ᱠᱷᱚᱱ ᱞᱟᱭᱤᱱ ᱮᱢ ᱟᱹᱜᱩᱭᱟ, ᱚᱠᱟ ᱠᱷᱚᱱ ᱪᱮᱫ ᱮᱢ ᱪᱤᱠᱟᱹᱭᱟ? ᱚᱱᱟ ᱤᱫᱤᱛᱮ ᱱᱚᱰᱮᱱᱟᱜ ᱥᱤᱥᱴᱮᱢ ᱫᱚ ᱥᱳᱞᱟᱨ ᱥᱤᱥᱴᱮᱢ ᱠᱟᱱᱟ᱾ ᱡᱟᱦᱟᱸ ᱛᱤᱱᱟᱹᱜ ᱜᱮ ᱯᱷᱳᱱ ᱢᱮᱱᱟᱜ ᱟᱨ ᱵᱟᱝ ᱞᱟᱭᱤᱴ ᱠᱚ ᱢᱮᱱᱟᱜ, ᱡᱚᱛᱚ ᱥᱳᱞᱟᱨ ᱥᱤᱥᱴᱮᱢ᱾ ᱱᱚᱰᱮ ᱠᱷᱚᱱ ᱦᱚᱸ ᱱᱤᱛᱚᱜ ᱫᱚᱵᱚᱱ ᱚᱰᱚᱠ ᱮᱱᱟ᱾ ᱴᱟᱴᱟ᱾ ᱪᱮᱛᱟᱱ ᱠᱷᱚᱱ ᱦᱚᱸᱵᱚᱱ ᱧᱮᱞ ᱠᱮᱜᱼᱟ ᱟᱨ ᱞᱟᱛᱟᱨ ᱠᱷᱚᱱ ᱫᱮᱠᱷᱟᱣ ᱵᱚᱱ ᱠᱟᱱᱟ᱾ ᱦᱟᱱᱮ ᱚᱸᱰᱮ ᱫᱚ ᱱᱟᱦᱟᱜ ᱢᱩᱪᱟᱹᱫ ᱠᱟᱱᱟ, ᱦᱟᱱᱮ ᱦᱟᱱᱛᱮ ᱫᱚ᱾ ᱟᱨ ᱚᱱᱛᱮ ᱫᱚ ᱱᱟᱦᱟᱜ ᱪᱟᱞᱟᱣ ᱠᱚ ᱵᱟᱠᱚ ᱪᱟᱞᱟᱣ ᱦᱚᱪᱚᱣᱟᱜᱼᱟ᱾ ᱱᱚᱰᱮ ᱫᱷᱟᱹᱨᱤᱡ ᱜᱮ ᱡᱟᱦᱟᱸ ᱨᱮ ᱱᱟᱦᱟᱜ ᱵᱚᱸᱜᱟ ᱦᱩᱭᱩᱜ ᱠᱟᱱᱟ, ᱚᱸᱰᱮ ᱫᱷᱟᱹᱨᱤᱡ ᱜᱮ ᱱᱟᱦᱟᱜ ᱪᱟᱞᱟᱣ ᱫᱚ᱾ ᱟᱨ ᱵᱟᱵᱟ ᱛᱟᱹᱠᱤᱱ ᱫᱚ, ᱚᱠᱚᱭ ᱫᱚ ᱵᱷᱤᱰᱤᱭᱳ ᱠᱚᱞᱤᱝ ᱨᱮ ᱢᱮᱱᱟᱭᱟ? ᱚᱠᱚᱭ ᱢᱮᱱᱟᱭᱟ ᱵᱷᱤᱰᱤᱭᱳ ᱠᱚᱞᱤᱝ ᱨᱮ? ᱚ, ᱫᱮᱠᱷᱟᱣ ᱧᱚᱜ ᱟᱠᱚ ᱠᱟᱱᱟ ᱠᱤᱱ ᱵᱷᱤᱰᱤᱭᱳ ᱠᱚᱞ ᱛᱮ᱾ ᱟᱨ ᱜᱮᱡᱽᱨᱟ ᱠᱟᱱᱟ ᱵᱤᱱ, ᱪᱮᱬᱮ ᱠᱚ ᱱᱚᱛᱮ ᱨᱮ ᱧᱮᱞᱮᱫ ᱠᱚᱣᱟ ᱥᱮ? ᱟᱨ ᱥᱩᱨ ᱠᱷᱚᱱᱟᱜ ᱜᱮ ᱧᱮᱞ ᱥᱟᱱᱟᱭᱮ ᱠᱟᱱᱟ᱾ ᱱᱤᱛᱚᱜ ᱫᱚ ᱪᱤᱞᱤ ᱦᱚᱸ ᱵᱟᱠᱚ ᱧᱮᱞᱚᱜ ᱠᱟᱱᱟ᱾ ᱯᱩᱨᱟᱹ ᱦᱟᱱᱛᱮ ᱨᱮ ᱥᱮᱨᱢᱟ ᱢᱩᱪᱟᱹᱫ ᱟᱠᱟᱱ ᱞᱮᱠᱟ, ᱥᱮ ᱫᱟᱜ ᱢᱩᱪᱟᱹᱫ ᱟᱠᱟᱱ ᱞᱮᱠᱟ ᱧᱮᱞᱚᱜ ᱠᱟᱱᱟ᱾ ᱥᱮᱨᱢᱟ, ᱚᱛ ᱟᱨ ᱥᱮᱨᱢᱟ ᱠᱤᱱ ᱢᱤᱫ ᱴᱷᱮᱱ ᱟᱠᱟᱱ ᱞᱮᱠᱟ ᱧᱮᱞᱚᱜ ᱠᱟᱱᱟ᱾ ᱠᱤᱱᱛᱩ ᱩᱱᱟᱹᱜ ᱡᱷᱟᱹᱞ, ᱡᱟᱦᱟᱸ ᱛᱤᱱᱟᱹᱜ ᱡᱷᱟᱹᱞ ᱚᱱᱛᱮ ᱧᱮᱞᱚᱜ ᱠᱟᱱᱟ, ᱚᱱᱛᱮ ᱵᱚᱱ ᱪᱟᱞᱟᱜ ᱨᱮᱦᱚᱸ, ᱚᱱᱛᱮ ᱟᱨᱦᱚᱸ ᱦᱟᱱᱛᱮ ᱢᱮᱱᱟᱜ ᱜᱮᱭᱟ ᱫᱟᱜ᱾ ᱟᱨ ᱱᱤᱛᱚᱜ ᱫᱚ ᱦᱟᱸᱜ ᱤᱱᱠᱟᱹ ᱫᱷᱟᱨᱟ ᱜᱮᱵᱚᱱ ᱧᱮᱞᱮᱜᱼᱟ᱾ ᱡᱟᱦᱟᱸ ᱠᱷᱚᱱ ᱦᱟᱸᱜ ᱵᱚᱱ ᱥᱮᱱ ᱞᱮᱱᱟ, ᱚᱱᱟ ᱡᱟᱭᱜᱟ ᱛᱮᱵᱚᱱ ᱨᱩᱣᱟᱹᱲ ᱠᱟᱱᱟ᱾ ᱟᱨ ᱚᱱᱟ ᱡᱟᱭᱜᱟ ᱨᱮᱱᱟᱜ ᱜᱮᱴ ᱱᱚᱣᱟ ᱫᱚ᱾ ᱱᱚᱰᱮ ᱫᱚ ᱠᱮᱵᱚᱞ ᱜᱚᱵᱷᱢᱮᱱᱴ ᱵᱟᱞᱟ ᱪᱮᱫ ᱠᱚ ᱪᱤᱠᱟᱹ ᱟᱠᱟᱫᱼᱟ, ᱱᱚᱝᱠᱟ ᱛᱮᱠᱚ ᱯᱟᱹᱪᱨᱤ ᱟᱠᱟᱫᱼᱟ᱾ ᱚᱸᱰᱮ ᱫᱚᱵᱚᱱ ᱮᱱᱴᱨᱤ ᱦᱩᱭᱱᱟ, ᱢᱟᱱᱮ ᱮᱱᱴᱨᱤ ᱠᱟᱛᱮ ᱱᱚᱝᱠᱟᱛᱮ ᱚᱱᱟ ᱟᱫᱟᱨᱥ ᱵᱟᱞᱟ, ᱩᱱᱠᱩ ᱫᱚ ᱚᱱᱟ ᱥᱟᱭᱤᱰ ᱨᱮ ᱟᱨ ᱱᱚᱣᱟ ᱥᱟᱭᱤᱰ ᱨᱮ ᱢᱮᱱᱟᱜᱼᱟ᱾ ᱟᱨ ᱱᱚᱰᱮ ᱫᱚ ᱥᱯᱳᱨᱴ ᱨᱮᱱᱟᱜ ᱢᱟᱡᱟ ᱦᱚᱸᱵᱚᱱ ᱩᱴᱷᱟᱹᱣ ᱫᱟᱲᱮᱭᱟᱜᱼᱟ ᱡᱩᱫᱤ ᱵᱚᱱ ᱪᱟᱦᱟᱣ ᱠᱷᱟᱱ, ᱚᱱᱟ ᱞᱟᱹᱜᱤᱫ ᱛᱮ ᱵᱮᱵᱚᱥᱛᱷᱟ ᱢᱮᱱᱟᱜ ᱜᱮᱭᱟ᱾ ᱟᱫᱚ ᱟᱵᱚ ᱫᱚ ᱱᱟᱦᱟᱜ ᱚᱱᱟ ᱠᱚᱫᱚ ᱵᱟᱵᱚᱱ ᱮᱱᱡᱚᱭᱮᱜᱼᱟ, ᱱᱤᱱᱟᱹᱜ ᱫᱷᱟᱹᱨᱤᱡ ᱜᱮᱵᱚᱱ ᱮᱱᱡᱚᱭᱮᱜᱼᱟ᱾ ᱟᱨ ᱡᱚᱛᱚ ᱱᱚᱰᱮ ᱵᱳᱴ ᱧᱩᱛᱩᱢ ᱠᱚ ᱚᱞ ᱟᱠᱟᱫᱼᱟ᱾ ᱱᱚᱜᱼᱚ ᱱᱚᱣᱟ ᱠᱚᱨᱮ ᱫᱮᱡ ᱦᱚᱸ ᱢᱚᱡᱟ ᱜᱮ ᱵᱩᱡᱷᱟᱹᱜᱼᱟ᱾ ᱚᱱᱟ ᱫᱚ ᱵᱟᱝ, ᱩᱱᱠᱩ ᱥᱠᱩᱞ ᱜᱤᱫᱽᱨᱟᱹ ᱠᱚ ᱪᱟᱞᱟᱣ ᱞᱮᱱᱟ᱾ ᱡᱚᱛᱚ ᱵᱚᱱ ᱦᱩᱭ ᱠᱮᱜᱼᱟ? ᱵᱟᱹᱵᱩ ᱵᱟᱠᱷᱨᱟ ᱫᱚ ᱚᱠᱟᱭᱮᱱᱟ? ᱟᱲᱟᱜ ᱮᱢ? ᱪᱟᱞᱟᱜ ᱠᱟᱱᱟ᱾ ᱟᱨᱦᱚᱸ ᱪᱮᱫ ᱦᱚᱸ ᱤᱫᱤ, ᱪᱮᱫ ᱠᱚ ᱤᱫᱤᱭᱮᱫᱼᱟ? 50 ᱴᱟᱠᱟ ᱥᱮ ᱪᱮᱫ? ᱦᱟᱱᱟ ᱱᱟᱣᱟᱭ ᱥᱟᱵᱮᱫ ᱫᱚ ᱱᱩᱭ ᱢᱟ᱾ ᱠᱩᱞᱤᱭᱮᱢ᱾ ᱪᱮᱫ ᱵᱟᱠᱷᱨᱟ? ᱱᱚᱣᱟ ᱫᱚ ᱫᱚᱦᱚ ᱡᱚᱝ ᱜᱮ᱾ ᱪᱮᱫ ᱮᱢ ᱫᱚᱦᱚᱭᱟ ᱚᱱᱟ ᱞᱟᱹᱭ ᱢᱮ᱾ ᱡᱟᱦᱟᱱᱟᱜ ᱜᱮ ᱧᱮᱞ ᱡᱚᱝ ᱜᱮ᱾ ᱦᱮᱸ? ᱧᱮᱞ ᱡᱚᱝ ᱜᱮ᱾ ᱟᱹᱰᱤ ᱪᱮᱦᱨᱟ 20 ᱴᱟᱠᱟ ᱠᱚᱫᱚ᱾ 20 ᱴᱟᱠᱟ? ᱫᱮᱞᱟ ᱡᱚᱢ ᱧᱚᱜ ᱞᱮᱜᱮ ᱵᱚᱱ ᱱᱤᱛᱚᱜ ᱫᱚ᱾ ᱤᱱᱟᱹ ᱯᱚᱨᱮ ᱟᱨᱦᱚᱸ ᱵᱚᱱ ᱧᱮᱞᱟ ᱡᱩᱫᱤ ᱚᱠᱟ ᱥᱮᱫ ᱪᱟᱞᱟᱣ ᱨᱮᱱᱟᱜ ᱢᱮᱱᱟᱜ ᱠᱷᱟᱱ᱾ ᱱᱚᱜᱼᱚ ᱱᱚᱣᱟ ᱯᱟᱥᱴᱟ ᱠᱚᱨᱮᱧ ᱫᱮᱠᱷᱟᱣ ᱟᱵᱚᱱ ᱠᱟᱱᱟ, ᱯᱨᱟᱭᱵᱷᱮᱴ ᱵᱳᱴ ᱠᱟᱱᱟ ᱱᱚᱣᱟ ᱠᱚᱫᱚ᱾ ᱱᱚᱣᱟ ᱯᱟᱥᱴᱟ ᱨᱮ᱾ ᱱᱚᱛᱮ ᱨᱮ ᱢᱮᱱᱟᱜᱼᱟ ᱡᱚᱛᱚ ᱯᱨᱟᱭᱵᱷᱮᱴ ᱵᱳᱴ, ᱟᱨ ᱜᱚᱨᱢᱮᱱᱴ ᱠᱷᱟᱱ ᱫᱚ ᱱᱟᱛᱮᱭᱮᱱᱟ᱾ ᱦᱚᱸ᱾ ᱡᱚᱢ ᱞᱟᱹᱜᱤᱫ ᱛᱮ ᱛᱟᱵᱚᱱ ᱥᱮᱴᱮᱨ ᱟᱠᱟᱱᱟ, ᱟᱨ ᱦᱳᱴᱮᱞ ᱨᱮᱱᱟᱜ ᱧᱩᱛᱩᱢ ᱫᱚ ᱦᱩᱭᱩᱜ ᱠᱟᱱᱟ ᱪᱤᱞᱤᱠᱟ ᱰᱷᱟᱵᱟ᱾ ᱟᱭᱴᱮᱢ ᱨᱮ ᱛᱟᱵᱚᱱ ᱦᱮᱡ ᱟᱠᱟᱱᱟ ᱢᱟᱥᱨᱩᱢ ᱠᱟᱱᱟ, ᱛᱮᱦᱮᱧ ᱫᱚ ᱱᱟᱜ ᱢᱚᱱᱰᱮ ᱠᱟᱱᱟ, ᱚᱱᱟ ᱤᱫᱤ ᱛᱮ ᱢᱟᱥᱨᱩᱢ ᱟᱨ ᱮᱱᱮ ᱤᱱᱟᱹ ᱟᱭᱴᱮᱢ ᱠᱚ ᱢᱮᱱᱟᱜᱼᱟ᱾ ᱟᱹᱵᱤᱱ ᱫᱚ ᱛᱟᱭᱱᱚᱢ ᱫᱷᱟᱨᱟ ᱛᱮᱵᱤᱱ ᱡᱚᱢᱟ? ᱵᱟᱹᱵᱩ ᱡᱟᱹᱯᱤᱫ ᱟᱠᱟᱫ ᱫᱚ᱾ ᱛᱚᱵᱮ ᱠᱟᱲᱤᱡᱟᱭ ᱢᱟ ᱱᱟᱦᱟᱜ ᱵᱚᱱ ᱧᱮᱞ ᱦᱩᱭ ᱠᱮᱜᱼᱟ, ᱟᱨ ᱧᱮᱞ ᱦᱩᱭ ᱠᱟᱛᱮ ᱱᱤᱛᱚᱜ ᱫᱚ ᱰᱷᱟᱵᱟ ᱥᱮᱫ ᱨᱮᱵᱚᱱ ᱡᱚᱢ ᱧᱩ ᱵᱟᱲᱟ ᱧᱚᱜ ᱠᱮᱜᱼᱟ᱾ ᱟᱨ ᱠᱟᱲᱤᱡᱟᱭ ᱨᱮᱱᱟᱜ ᱠᱟᱹᱦᱱᱤ ᱫᱚ ᱱᱟᱦᱟᱜ ᱱᱚᱝᱠᱟ ᱜᱮ, ᱱᱚᱝᱠᱟᱱᱟᱜ ᱠᱟᱱᱟ᱾ ᱠᱟᱲᱤ ᱫᱚ ᱱᱟᱦᱟᱜ ᱡᱟᱦᱟᱸᱭ ᱠᱟᱲᱤ ᱢᱟ ᱵᱚᱱ ᱢᱮᱛᱟᱭ ᱠᱟᱱᱟ, ᱟᱨ ᱡᱟᱭ ᱫᱚ ᱱᱟᱦᱟᱜ ᱢᱤᱫᱴᱟᱝ ᱠᱩᱲᱤᱭᱟᱜ ᱧᱩᱛᱩᱢ ᱠᱟᱱᱟ᱾ ᱟᱫᱚ ᱡᱟᱦᱟᱸ ᱛᱤᱨᱮ ᱠᱚ ᱵᱟᱯᱞᱟᱭᱮ ᱠᱟᱱᱟ ᱛᱟᱦᱮᱸᱫ ᱩᱱᱤ ᱠᱩᱲᱤ, ᱡᱟᱭ ᱠᱩᱲᱤ ᱱᱟᱦᱟᱜ, ᱡᱟᱭ ᱡᱟᱦᱟᱸᱭᱟᱜ ᱧᱩᱛᱩᱢ, ᱩᱱᱤ ᱠᱩᱲᱤ ᱡᱟᱦᱟᱸ ᱛᱤᱨᱮ ᱠᱚ ᱵᱟᱯᱞᱟᱭᱮ ᱠᱟᱱᱟ ᱛᱟᱦᱮᱸᱫ, ᱟᱫᱚ ᱚᱱᱠᱟ ᱛᱮᱜᱮ ᱱᱟᱦᱟᱜ ᱠᱚ ᱵᱤᱫᱟᱹᱭᱮ ᱠᱟᱱᱟ ᱛᱟᱦᱮᱸᱫ᱾ ᱟᱡ ᱵᱟᱵᱟ ᱵᱳᱴ ᱵᱟᱞᱟ ᱟᱨ ᱱᱟᱣᱨᱤᱭᱟᱹ ᱱᱟᱦᱟᱜ, ᱟᱨ ᱢᱤᱫ ᱦᱚᱲ ᱫᱚ ᱩᱱᱤ ᱠᱩᱲᱤ, ᱯᱮ ᱦᱚᱲ ᱠᱚ ᱛᱟᱦᱮᱸ ᱞᱮᱱᱟ᱾ ᱟᱫᱚ ᱠᱚ ᱤᱫᱤ ᱦᱚᱴᱚ ᱠᱟᱭ ᱠᱟᱱ ᱡᱚᱦᱚᱜ, ᱟᱡ ᱵᱟᱵᱟ ᱤᱫᱤ ᱦᱚᱴᱚ ᱠᱟᱭ ᱠᱟᱱ ᱡᱚᱦᱚᱜ ᱱᱟᱦᱟᱜ, ᱚᱱᱛᱮ ᱨᱮ ᱡᱟᱦᱟᱸ ᱨᱮ ᱱᱟᱦᱟᱜ ᱱᱤᱛᱚᱜ ᱠᱟᱲᱤᱡᱟᱭ ᱢᱮᱱᱟᱜᱼᱟ, ᱟᱹᱛᱩ ᱢᱟ ᱵᱟᱹᱧ ᱫᱮᱠᱷᱟᱣ ᱫᱟᱲᱮᱭᱟᱫ ᱵᱚᱱᱟ, ᱛᱚ ᱤᱫᱤ ᱦᱚᱴᱚ ᱡᱚᱦᱚᱜ ᱚᱱᱟ ᱴᱟᱴᱠᱟ ᱜᱮ ᱛᱩᱯᱷᱟᱱ ᱞᱮᱠᱟ ᱦᱮᱡ ᱮᱱᱟ, ᱦᱚᱭ ᱵᱟᱹᱨᱰᱩ ᱞᱮᱠᱟ, ᱟᱨ ᱰᱷᱚᱸᱜᱟ ᱠᱚ ᱩᱞᱴᱟᱹᱣ ᱠᱟᱛᱮᱫ ᱡᱚᱛᱚ ᱠᱚ ᱩᱱᱩᱢ ᱮᱱᱟ᱾ ᱯᱟᱞᱴᱤ ᱯᱚᱨᱮ ᱡᱮ ᱡᱟᱦᱟᱨ ᱦᱟᱱᱛᱮ ᱱᱟᱛᱮ ᱠᱚ ᱯᱟᱭᱨᱟ ᱚᱰᱚᱠ ᱮᱱᱟ᱾ ᱤᱱᱟᱹ ᱯᱟᱱᱛᱮ ᱵᱟᱲᱟ ᱠᱮᱫᱮᱭᱟ ᱠᱤᱱ ᱩᱱᱤ ᱟᱡ ᱵᱟᱵᱟ ᱟᱨ ᱩᱱᱤ ᱱᱟᱣᱨᱤᱭᱟᱹ ᱱᱟᱦᱟᱜ᱾ ᱟᱫᱚ ᱵᱟᱹᱠᱤᱱ ᱧᱟᱢ ᱞᱮᱫᱮ ᱠᱷᱟᱱ ᱚᱲᱟᱜ ᱛᱮᱠᱤᱱ ᱨᱩᱣᱟᱹᱲ ᱮᱱᱟ᱾ ᱚᱲᱟᱜ ᱛᱮ ᱨᱩᱣᱟᱹᱲ ᱠᱟᱛᱮᱫ ᱚᱲᱟᱜ ᱨᱮᱠᱤᱱ ᱞᱟᱹᱭᱟᱫ ᱠᱚᱣᱟ ᱚᱱᱠᱟ ᱱᱚᱝᱠᱟ ᱡᱮ ᱰᱷᱚᱸᱜᱟ ᱛᱟᱞᱮ ᱯᱟᱞᱴᱤᱭᱮᱱᱟ ᱟᱨ ᱚᱱᱟ ᱯᱟᱞᱴᱤ ᱨᱮᱜᱮ ᱱᱟᱦᱟᱜ ᱡᱟᱦᱟᱸᱭ ᱡᱟᱭ ᱜᱤᱫᱽᱨᱟᱹ ᱱᱟᱦᱟᱜ, ᱡᱟᱭ ᱠᱩᱲᱤ, ᱩᱱᱤ ᱫᱚ ᱚᱱᱟ ᱨᱮᱜᱮ ᱜᱚᱡ ᱮᱱᱟᱭ᱾ ᱚᱱᱠᱟ ᱟᱹᱠᱤᱱ ᱫᱚᱠᱤᱱ ᱵᱷᱟᱹᱵᱤ ᱠᱮᱜᱼᱟ᱾ ᱛᱚ ᱩᱱᱤ ᱫᱚ ᱱᱟᱦᱟᱜ ᱚᱱᱟ ᱱᱤᱛᱚᱜ ᱡᱟᱦᱟᱸ ᱨᱮ ᱢᱚᱱᱫᱤᱨ ᱠᱚ ᱵᱮᱱᱟᱣ ᱠᱟᱜᱼᱟ, ᱚᱸᱰᱮ ᱛᱟᱹᱯᱩᱜ ᱞᱮᱱᱟᱭ ᱛᱟᱦᱮᱸᱫ᱾ ᱚᱱᱟ ᱢᱟ ᱩᱱᱟᱹᱜ ᱵᱷᱤᱛᱤᱨ ᱨᱮ ᱢᱮᱱᱟᱜᱼᱟ, ᱩᱱᱟᱹᱜ ᱫᱤᱱᱮ ᱛᱟᱦᱮᱸᱭᱮᱱᱟ, ᱦᱚᱦᱚ ᱦᱚᱦᱚ ᱚᱠᱚᱭ ᱦᱚᱸ ᱚᱸᱰᱮ ᱢᱟ ᱪᱟᱞᱟᱣ ᱦᱚᱸ ᱵᱟᱠᱚ ᱪᱟᱞᱟᱜᱼᱟ ᱚᱱᱛᱮ ᱢᱟ, ᱮᱱᱠᱷᱟᱱ ᱚᱠᱚᱭ ᱦᱚᱸ ᱵᱟᱠᱚ ᱜᱚᱝ ᱞᱮᱫᱮᱭᱟ᱾ ᱤᱱᱟᱹ ᱴᱟᱭᱤᱢ ᱨᱮ ᱢᱟ ᱠᱟᱲᱤ ᱱᱟᱦᱟᱜ ᱮ ᱟᱬᱜᱚᱭᱮᱱᱟ᱾ ᱢᱟ ᱠᱟᱲᱤ ᱟᱬᱜᱚ ᱠᱟᱛᱮ ᱱᱟᱦᱟᱜ ᱩᱱᱤ ᱠᱩᱲᱤ ᱥᱟᱞᱟᱜ ᱪᱮᱫ ᱠᱚᱪᱚ ᱠᱤᱱ ᱠᱟᱛᱷᱟᱭᱮᱱᱟ᱾ ᱤᱱᱟᱹ ᱯᱚᱨᱮ ᱩᱱᱤ ᱠᱩᱲᱤᱭᱟᱜ ᱦᱚᱲᱢᱚ ᱨᱮ ᱛᱷᱟᱯᱚᱱ ᱮᱱᱟᱭ᱾ ᱤᱱᱟᱹ ᱯᱚᱨᱮ ᱫᱤᱱ ᱜᱮ ᱡᱟᱦᱟᱸ ᱛᱤᱱᱟᱹᱜ ᱜᱮ ᱦᱟᱹᱠᱩ ᱜᱚᱜᱚᱡ ᱠᱚᱠᱚ ᱦᱤᱡᱩᱜᱼᱟ, ᱚᱸᱰᱮ ᱟᱹᱰᱤ ᱡᱳᱨ ᱨᱟᱜ ᱟᱸᱡᱚᱢᱚᱜᱼᱟ ᱟᱨ ᱵᱟᱠᱷᱟᱱ ᱦᱚᱦᱚ ᱠᱚ ᱟᱸᱡᱚᱢᱚᱜᱼᱟ ᱛᱟᱦᱮᱸ ᱫᱚ᱾ ᱚᱱᱠᱟ ᱜᱮ ᱟᱹᱰᱤ ᱫᱤᱱ ᱦᱩᱭᱱᱟ, ᱫᱤᱱ ᱜᱮᱠᱚ ᱟᱸᱡᱚᱢᱚᱜᱼᱟ᱾ ᱚᱱᱠᱟ ᱜᱮ ᱟᱹᱭᱩᱵ ᱮᱱ ᱠᱷᱟᱱ ᱫᱚ ᱫᱤᱱ ᱜᱮᱠᱚ ᱟᱸᱡᱚᱢᱟ ᱚᱸᱰᱮ ᱡᱮ ᱚᱠᱚᱭ ᱪᱚᱭ ᱦᱚᱦᱚᱭᱮᱫ ᱞᱮᱠᱟ᱾ ᱟᱫᱚ ᱤᱱᱟᱹᱜ ᱢᱟ ᱱᱟᱦᱟᱜ ᱠᱚ ᱵᱟᱰᱟᱭ ᱜᱮᱭᱟ᱾ ᱛᱚ ᱟᱵᱚ ᱦᱚᱸ ᱱᱟᱦᱟᱜ ᱡᱟᱹᱥᱛᱤ ᱥᱴᱳᱨᱤ ᱫᱚ ᱵᱟᱵᱚᱱ ᱵᱟᱰᱟᱭᱟ, ᱠᱚᱢ ᱠᱚᱢ ᱫᱷᱟᱨᱟ ᱜᱮᱵᱚᱱ ᱵᱟᱰᱟᱭᱟ᱾ ᱟᱨ ᱚᱱᱠᱟᱛᱮ ᱱᱟᱦᱟᱜ ᱚᱸᱰᱮ ᱫᱚ ᱢᱚᱱᱫᱤᱨ ᱠᱚ ᱵᱮᱱᱟᱣ ᱠᱮᱫ ᱛᱮ ᱱᱤᱛᱚᱜ ᱫᱚ ᱱᱟᱦᱟᱜ ᱩᱱᱤ ᱢᱟ ᱠᱟᱲᱤ ᱡᱟᱭ ᱜᱮ ᱱᱟᱦᱟᱜ ᱠᱚ ᱧᱩᱛᱩᱢ ᱠᱟᱫᱮᱭᱟ᱾ ᱠᱟᱲᱤ ᱫᱚ ᱱᱟᱦᱟᱜ ᱩᱱᱤ ᱠᱟᱲᱤ ᱢᱟ ᱠᱟᱱᱟᱭ ᱟᱨ ᱡᱟᱭ ᱫᱚ ᱱᱟᱦᱟᱜ ᱩᱱᱤ ᱠᱩᱲᱤ ᱠᱟᱱᱟᱭ ᱛᱟᱦᱮᱸ ᱫᱚ᱾ ᱮᱱᱠᱷᱟᱱ ᱢᱟ ᱠᱟᱲᱤ ᱡᱟᱭ ᱱᱟᱦᱟᱜ ᱚᱱᱟ ᱛᱮᱠᱚ ᱧᱩᱛᱩᱢ ᱟᱠᱟᱫᱼᱟ᱾ ᱟᱨ ᱚᱸᱰᱮ ᱫᱚ ᱱᱮᱛᱟᱨ ᱦᱚᱸ ᱥᱟᱹᱨᱤ ᱜᱮᱭᱟ, ᱟᱹᱭᱩᱵ ᱡᱚᱦᱚᱜ ᱫᱚ ᱚᱠᱚᱭ ᱦᱚᱸ ᱵᱟᱠᱚ ᱛᱟᱦᱮᱱᱟ, ᱡᱚᱛᱚ ᱠᱚ ᱨᱩᱣᱟᱹᱲ ᱦᱤᱡᱩᱜᱼᱟ ᱚᱲᱟᱜ ᱛᱮ᱾ ᱟᱨ ᱡᱟᱦᱟᱸ ᱛᱤᱱᱟᱹᱜ ᱜᱮ ᱵᱟᱵᱽᱲᱮ ᱠᱚ ᱢᱮᱱᱟᱜ ᱠᱚ, ᱡᱚᱛᱚ ᱚᱲᱟᱜ ᱛᱮᱠᱚ ᱨᱩᱣᱟᱹᱲ ᱦᱤᱡᱩᱜᱼᱟ᱾ ᱟᱨ 5 ᱵᱟᱡᱮ ᱠᱷᱟᱱ ᱫᱚ ᱵᱚᱱᱫᱚᱜᱼᱟ ᱚᱸᱰᱮ ᱦᱚᱸ᱾ ᱛᱚᱵᱮ ᱚᱱᱮ ᱚᱱᱠᱟ ᱥᱚᱯᱷᱚᱨ ᱛᱟᱦᱮᱸ ᱞᱮᱱᱟ ᱛᱟᱵᱚᱱ᱾ ᱟᱨ ᱱᱚᱛᱮ ᱨᱮᱵᱚ ᱡᱚᱢ ᱠᱮᱜᱼᱟ ᱢᱤᱫᱴᱮᱱ ᱦᱳᱴᱮᱞ, ᱪᱤᱞᱤᱠᱟ ᱰᱷᱟᱵᱟ ᱨᱮ᱾ ᱛᱚ ᱡᱚᱢᱟᱜ ᱠᱚᱫᱚ ᱡᱚᱛᱚ ᱠᱷᱟᱥ ᱜᱮ ᱛᱟᱦᱮᱸ ᱫᱚ᱾ ᱛᱚ ᱟᱠᱚᱣᱟᱜ ᱡᱟᱦᱟᱸ ᱵᱮᱵᱚᱦᱟᱨ ᱱᱟᱦᱟᱜ ᱛᱟᱠᱚ, ᱚᱱᱮ ᱚᱱᱟ ᱠᱟᱹᱡ ᱱᱟᱥᱮ ᱠᱷᱟᱨᱟᱯ ᱜᱮᱭᱟ᱾ ᱱᱟᱥᱮ ᱫᱚ ᱵᱟᱝ, ᱯᱩᱨᱟᱹ ᱜᱮ ᱠᱷᱟᱨᱟᱯᱟ᱾ ᱪᱤᱠᱟᱹᱛᱮ ᱦᱚᱲ ᱤᱫᱤ ᱠᱟᱛᱮ ᱱᱟᱦᱟᱜ ᱠᱚ ᱫᱩᱲᱩᱵᱮᱫ ᱠᱚᱣᱟ᱾ ᱡᱟᱦᱟᱸᱭ ᱦᱚᱲ ᱪᱟᱨ ᱪᱟᱠᱟ ᱛᱮ ᱦᱮᱡ ᱟᱠᱟᱱᱟᱭ ᱟᱨ ᱵᱟᱝ ᱯᱷᱚᱨᱮᱱᱟᱨ ᱠᱚ, ᱩᱱᱠᱩ ᱠᱚᱫᱚ ᱱᱟᱦᱟᱜ ᱠᱤᱪᱷᱤ VIP treatment ᱠᱚ ᱮᱢᱟ ᱠᱚ ᱠᱟᱱᱟ ᱟᱨ ᱵᱟᱫ ᱵᱟᱹᱠᱤ ᱫᱚ ᱵᱟᱨᱦᱮ ᱠᱚᱨᱮ ᱜᱮ᱾ ᱳᱰᱤᱥᱟ ᱦᱚᱲ ᱫᱚ ᱱᱚᱝᱠᱟ ᱵᱟᱨᱦᱮ ᱨᱮᱜᱮ ᱠᱚ ᱡᱚᱢ ᱦᱚᱪᱚᱭᱮᱫ ᱠᱚᱣᱟ᱾ ᱟᱨ ᱱᱚᱣᱟ ᱵᱞᱚᱜ ᱫᱚ ᱛᱚᱵᱮ ᱱᱤᱝᱠᱟᱹ ᱫᱷᱟᱨᱟ ᱜᱮᱵᱚᱱ ᱫᱚᱦᱚᱭᱮᱫᱼᱟ᱾ ᱢᱟ ᱛᱚᱵᱮ ᱥᱟᱱᱟᱢ ᱠᱚᱜᱮ ᱡᱚᱦᱟᱨ, ᱵᱟᱭ ᱵᱟᱭ᱾